ᱟᱫᱚ ᱡᱟᱭᱦᱳᱠ, ᱢᱟ ᱟᱞᱮ ᱯᱟᱦᱴᱟ ᱠᱷᱚᱱ ᱠᱟᱹᱦᱱᱤ ᱵᱚᱱ ᱟᱸᱡᱚᱢ ᱥᱟᱸᱜᱮᱭᱟ᱾ ᱟᱵᱚ ᱥᱟᱶᱛᱟ ᱨᱮ ᱵᱟᱦᱟ ᱥᱚᱦᱨᱟᱭ ᱟᱨ ᱟᱵᱚ ᱥᱟᱶᱛᱟ ᱨᱮ ᱥᱮᱸᱫᱽᱨᱟ ᱟᱨ ᱥᱤᱸᱜᱨᱟᱹᱭ ᱫᱚ ᱪᱮᱫ? ᱟᱫᱚ ᱱᱚᱣᱟ ᱫᱚ ᱢᱟᱹᱱᱢᱤ ᱥᱤᱨᱡᱚᱱ ᱮᱱ ᱛᱚᱨᱟ ᱠᱷᱚᱱ ᱜᱮ ᱟᱵᱚ ᱥᱟᱞᱟᱜ ᱥᱟᱶ ᱨᱮ ᱢᱮᱱᱟᱜᱼᱟ᱾ ᱦᱳᱭ᱾ ᱡᱚᱠᱷᱚᱱ ᱦᱚᱯᱚᱱ ᱯᱤᱞᱪᱩ ᱵᱮᱴᱟ ᱯᱤᱞᱪᱩ ᱵᱤᱴᱤ ᱛᱟᱹᱠᱤᱱ ᱱᱚᱣᱟ ᱢᱚᱧᱪᱚᱯᱩᱨᱤ ᱨᱮᱠᱤᱱ ᱚᱯᱮᱞ ᱞᱮᱱ ᱛᱟᱦᱮᱸᱱ᱾ ᱦᱮᱸ᱾ ᱟᱫᱚ ᱡᱚᱠᱷᱚᱱ ᱢᱚᱧᱪᱚᱯᱩᱨᱤ ᱨᱮᱠᱤᱱ ᱚᱯᱮᱞ ᱞᱮᱱᱟ, ᱦᱳᱭ᱾ ᱩᱱ ᱵᱮᱲᱟ ᱫᱚ ᱞᱤᱴᱟᱹ ᱴᱷᱟᱹᱠᱩᱨ ᱱᱟᱜ ᱥᱤᱨᱡᱚᱱᱤᱭᱟᱹ ᱟᱭᱳ ᱵᱟᱵᱟ ᱛᱟᱹᱠᱤᱱ ᱟᱫᱚ ᱚᱠᱟ ᱞᱮᱠᱟᱱ ᱠᱟᱛᱷᱟ ᱱᱟᱜ ᱢᱮᱛᱟ ᱠᱤᱱ ᱠᱟᱱᱟ᱾ ᱥᱤᱨᱡᱚᱱᱤᱭᱟᱹ ᱟᱭᱳ ᱵᱟᱵᱟ, ᱱᱩᱠᱤᱱ ᱢᱟᱹᱱᱢᱤ ᱫᱚ ᱪᱮᱫ ᱛᱮᱫᱚ ᱵᱚᱱ ᱦᱟᱨᱟ ᱠᱤᱱᱟ ᱫᱚ? ᱱᱩᱠᱤᱱ ᱢᱟᱹᱱᱢᱤ ᱫᱚ ᱪᱤᱞᱤ ᱪᱤᱞᱤ ᱵᱚᱱ ᱧᱩᱛᱩᱢ ᱠᱤᱱᱟ ᱫᱚ? ᱡᱟᱦᱟᱸ ᱛᱤᱥ ᱠᱤᱱ ᱢᱟᱨᱟᱝ ᱞᱮᱱᱠᱷᱟᱱ ᱱᱩᱠᱤᱱ ᱢᱟᱹᱱᱢᱤ ᱫᱚ ᱪᱮᱫ ᱛᱮᱫᱚ ᱠᱤᱱ ᱫᱩᱫᱚᱜ ᱫᱚ? ᱟᱫᱚ ᱩᱱ ᱵᱮᱲᱟ ᱨᱮ ᱞᱤᱴᱟᱹ ᱴᱷᱟᱹᱠᱩᱨ ᱥᱤᱨᱡᱚᱱᱤᱭᱟᱹ ᱟᱭᱳ ᱵᱟᱵᱟ ᱛᱟᱹᱠᱤᱱ ᱢᱮᱛᱟ ᱠᱤᱱ ᱠᱟᱱ ᱛᱟᱦᱮᱸᱱ, ᱱᱩᱠᱤᱱ ᱢᱟᱹᱱᱢᱤ ᱢᱟᱠᱤᱱ ᱚᱯᱮᱞ ᱮᱱᱟ᱾ ᱚᱯᱮᱞ ᱮᱱᱟ᱾ ᱱᱩᱠᱤᱱ ᱫᱚ ᱪᱮᱫ ᱛᱮᱵᱚᱱ ᱦᱟᱨᱟ ᱠᱤᱱᱟ? ᱟᱪᱪᱷᱟ᱾ ᱪᱤᱞᱤ ᱪᱤᱞᱤ ᱵᱚᱱ ᱧᱩᱛᱩᱢ ᱠᱤᱱᱟ? ᱦᱮᱸ᱾ ᱟᱨ ᱡᱚᱠᱷᱚᱱ ᱠᱤᱱ ᱦᱟᱨᱟ ᱢᱟᱨᱟᱝᱚᱜᱼᱟ, ᱦᱳᱭ᱾ ᱟᱹᱠᱤᱱ ᱨᱮᱱ ᱵᱟᱹᱨᱤ ᱠᱷᱚᱱ ᱫᱚ ᱪᱮᱫ ᱛᱮᱠᱤᱱ ᱫᱩᱜ ᱵᱟᱧᱪᱟᱣᱟ? ᱫᱩᱜ ᱵᱟᱧᱪᱟᱣᱟ᱾ ᱚᱱᱮ ᱟᱯᱩᱧ ᱵᱚᱱ ᱵᱟᱲᱟᱭᱟ, ᱦᱤᱦᱤᱲᱤ ᱨᱮ ᱜᱟᱹᱭ ᱠᱚ ᱡᱚᱱᱚᱢ ᱞᱮᱱ, ᱟᱪᱪᱷᱟ᱾ ᱯᱤᱯᱤᱲᱤ ᱨᱮ ᱢᱟᱹᱱᱢᱤ ᱵᱚ ᱡᱚᱱᱚᱢ ᱞᱮᱱ᱾ ᱦᱳᱭ᱾ ᱟᱫᱚ ᱠᱤᱱ ᱢᱮᱛᱟᱭ ᱠᱟᱱᱟ, ᱩᱱᱤ ᱦᱤᱦᱤᱲᱤ ᱨᱤᱱᱤᱡ ᱥᱤᱨᱟᱹ ᱜᱟᱹᱭ ᱴᱷᱮᱱ ᱪᱟᱞᱟᱜ ᱢᱮ᱾ ᱩᱱᱤ ᱜᱮ ᱱᱟᱦᱟᱜ ᱱᱩᱠᱤᱱ ᱫᱚ ᱡᱚᱢ ᱫᱚ ᱧᱟᱢ ᱟᱹᱠᱤᱱᱟ᱾ ᱧᱟᱢ ᱟᱹᱠᱤᱱᱟ᱾ ᱟᱨ ᱞᱤᱴᱟᱹ ᱟᱢ ᱜᱮ ᱱᱩᱠᱤᱱ ᱫᱚ ᱯᱤᱞᱪᱩ ᱯᱤᱞᱪᱩ ᱠᱷᱚᱱᱮᱢ ᱦᱚᱦᱚ ᱦᱟᱨᱟᱭᱮᱫ ᱠᱤᱱᱟ᱾ ᱱᱩᱠᱤᱱ ᱜᱮ ᱢᱚᱧᱪᱚᱯᱩᱨᱤ ᱨᱮᱫᱚ ᱢᱟᱹᱱᱢᱤ ᱠᱤᱱ ᱯᱤᱞ ᱠᱚᱣᱟ᱾ ᱯᱤᱞ ᱠᱚᱣᱟ ᱠᱤᱱ᱾ ᱟᱢ ᱜᱮ ᱯᱤᱞᱪᱩ ᱵᱮᱴᱟ ᱯᱤᱞᱪᱩ ᱵᱤᱴᱤ ᱧᱩᱛᱩᱢ ᱠᱤᱱ ᱢᱮ᱾ ᱟᱪᱪᱷᱟ᱾ ᱟᱨ ᱩᱱ ᱵᱮᱲᱟ ᱨᱮ ᱟᱜ ᱥᱟᱨ ᱮᱢ ᱠᱟᱛᱮ ᱢᱮᱛᱟ ᱞᱮᱭᱟᱭ, ᱦᱮᱸ᱾ ᱱᱚᱣᱟ ᱜᱮ ᱤᱫᱤ ᱠᱟᱛᱮ ᱟᱹᱠᱤᱱᱟᱜ ᱵᱚᱦᱚᱜ ᱥᱮᱫ ᱨᱮ ᱫᱚᱦᱚ ᱟᱹᱠᱤᱱ ᱢᱮ᱾ ᱟᱪᱪᱷᱟ᱾ ᱡᱚᱠᱷᱚᱱ ᱱᱟᱜ ᱠᱤᱱ ᱦᱟᱨᱟ ᱢᱟᱨᱟᱝᱚᱜᱼᱟ, ᱱᱚᱣᱟ ᱛᱮᱜᱮ ᱟᱹᱠᱤᱱ ᱨᱮᱱ ᱵᱟᱹᱨᱤ ᱠᱷᱚᱱ ᱫᱚᱠᱤᱱ ᱫᱩᱜ ᱵᱟᱧᱪᱟᱣᱟ᱾ ᱫᱩᱜ ᱵᱟᱧᱪᱟᱣᱟ᱾ ᱟᱫᱚ ᱚᱱᱟ ᱟᱜᱼᱥᱟᱨ ᱜᱮ ᱤᱫᱤ ᱠᱟᱛᱮ ᱞᱤᱴᱟᱹ ᱴᱷᱟᱹᱠᱩᱨ ᱯᱤᱞᱪᱩ ᱵᱮᱴᱟ ᱯᱤᱞᱪᱩ ᱵᱤᱴᱤᱭᱟᱜ ᱵᱚᱦᱚᱜ ᱥᱮᱫ ᱨᱮ ᱫᱚᱦᱚᱣᱟᱫ ᱠᱤᱱ ᱛᱟᱦᱮᱱᱮ᱾ ᱦᱳᱭ᱾ ᱟᱫᱚ ᱚᱱᱟ ᱨᱮᱜᱮ ᱱᱤᱛᱚᱜ ᱦᱚᱸᱵᱚᱱ ᱧᱮᱞᱟ, ᱜᱤᱫᱽᱨᱟᱹ ᱠᱚ ᱦᱩᱭ ᱞᱮᱱᱠᱷᱟᱱ ᱩᱱᱠᱩᱣᱟᱜ ᱵᱚᱦᱚᱜ ᱥᱮᱫ ᱨᱮ ᱩᱜᱽᱞᱤ ᱥᱟᱨ ᱫᱚᱵᱚᱱ ᱥᱤᱫᱩᱵ ᱟᱠᱚ ᱠᱟᱱ ᱜᱮᱭᱟ᱾ ᱥᱤᱫᱩᱵ ᱟᱠᱚ ᱠᱟᱱᱟ᱾ ᱟᱫᱚ ᱚᱱᱠᱟ ᱜᱮ ᱱᱟᱦᱟᱜ ᱞᱤᱴᱟᱹ ᱴᱷᱟᱹᱠᱩᱨ ᱫᱚ ᱥᱤᱨᱟᱹᱜᱟᱹᱭ ᱴᱷᱮᱱᱮ ᱪᱟᱞᱟᱣ ᱞᱮᱱᱟ᱾ ᱟᱫᱚ ᱚᱠᱚᱭ ᱥᱤᱨᱟᱹᱜᱟᱹᱭ ᱫᱚ ᱱᱟᱦᱟᱜ ᱡᱟᱦᱟᱸᱭ ᱯᱷᱳᱴᱳ ᱨᱮᱵᱚᱱ ᱧᱮᱞᱮ ᱠᱟᱱ, ᱵᱚᱦᱚᱜ ᱥᱮᱫ ᱫᱚ ᱦᱚᱲ ᱨᱩᱯ ᱟᱨ ᱦᱚᱲᱢᱚ ᱥᱮᱫ ᱫᱚ ᱜᱟᱹᱭ ᱨᱩᱯ᱾ ᱮᱱᱠᱷᱟᱱ ᱜᱚᱢᱠᱮ, ᱩᱱᱤ ᱫᱚ ᱚᱠᱟ ᱞᱮᱠᱟᱱ ᱡᱚᱱᱛᱩ ᱠᱟᱱᱟᱭ? ᱵᱚᱦᱚᱜ ᱥᱮᱫ ᱠᱷᱟᱱ ᱦᱚᱲ ᱨᱩᱯ ᱟᱨ ᱦᱟᱱᱟ ᱦᱚᱲᱢᱚ ᱥᱮᱫ ᱠᱷᱟᱱ ᱜᱟᱹᱭ ᱨᱩᱯ᱾ ᱦᱳᱭ, ᱦᱚᱲᱢᱚ ᱥᱮᱫ ᱠᱷᱟᱱ ᱜᱟᱹᱭ ᱨᱩᱯ᱾ ᱮᱱᱠᱷᱟᱱ ᱛᱚᱵᱮ ᱩᱱᱤ ᱫᱚ ᱚᱠᱟ ᱞᱮᱠᱟᱭ ᱤᱫᱤᱭᱟ? ᱟᱫᱚ ᱩᱱᱤ ᱫᱚ ᱱᱟᱦᱟᱜ ᱥᱤᱨᱡᱚᱱᱤᱭᱟᱹ ᱟᱭᱳ ᱜᱮ ᱱᱟᱦᱟᱜ ᱚᱱᱠᱟ ᱨᱩᱯ ᱦᱟᱛᱟᱣ ᱠᱟᱛᱮ ᱚᱯᱮᱞᱚᱜ ᱠᱟᱱᱟ᱾ ᱩᱱᱤ ᱫᱚ ᱵᱟᱭ ᱤᱡ ᱵᱟᱲᱟᱭᱟ? ᱵᱟᱝ, ᱩᱱᱤ ᱫᱚ ᱥᱤᱨᱡᱚᱱᱤᱭᱟᱹ ᱟᱭᱳ ᱠᱟᱱ ᱜᱮᱭᱟ᱾ ᱚ, ᱵᱚᱸᱜᱟ ᱫᱚ ᱵᱟᱠᱚ ᱤᱡᱮᱧ ᱵᱩᱡᱷᱟᱹᱣ ᱠᱮᱜᱼᱟ᱾ ᱟᱫᱚ ᱥᱤᱨᱡᱚᱱᱤᱭᱟᱹ ᱟᱭᱳ ᱜᱮ ᱱᱟᱦᱟᱜ ᱥᱤᱨᱟᱹᱜᱟᱹᱭ ᱨᱩᱯ ᱨᱮ ᱱᱚᱣᱟ ᱢᱚᱧᱪᱚᱯᱩᱨᱤ ᱨᱮ ᱚᱯᱮᱞ ᱞᱮᱱᱟᱭ᱾ ᱦᱮᱸ᱾ ᱟᱫᱚ ᱩᱱᱤ ᱜᱮ ᱱᱟᱦᱟᱜ ᱥᱤᱨᱟᱹᱜᱟᱹᱭ᱾ ᱟᱫᱚ ᱩᱱᱤ ᱜᱮ ᱢᱮᱛᱟᱭ ᱠᱟᱱᱟ, "ᱫᱮᱞᱟ, ᱵᱟᱨᱭᱟ ᱢᱟᱹᱱᱢᱤ ᱠᱤᱱ ᱚᱯᱮᱞ ᱟᱠᱟᱱᱟ᱾ ᱦᱳᱭ᱾ ᱟᱨ ᱩᱱᱠᱤᱱ ᱫᱚ ᱟᱢ ᱜᱮ ᱡᱚᱛᱚᱱ ᱧᱟᱢ ᱟᱹᱠᱤᱱᱟ᱾" ᱟᱪᱪᱷᱟ, ᱱᱚᱵᱤᱱ ᱯᱚᱴᱱᱟᱭᱮᱠ ᱫᱚ ᱵᱟᱭ ᱫᱟᱭᱤᱛᱛᱚ ᱠᱟᱱᱟ ᱩᱱᱠᱤᱱ ᱜᱤᱫᱽᱨᱟᱹ ᱮᱢᱚᱜ? ᱵᱟᱝᱟ᱾ ᱡᱚᱛᱚ ᱠᱷᱚᱱ ᱱᱮᱛᱟᱨ ᱞᱮᱠᱟ ᱠᱷᱟᱱ ᱪᱷᱩᱴᱩᱣᱟᱹ ᱵᱩᱰᱟᱹ ᱠᱚᱫᱚ ᱵᱮᱥ ᱴᱷᱤᱠ ᱠᱤᱱ ᱯᱟᱲᱦᱟᱣᱟ᱾ ᱢᱤᱫ ᱛᱮᱨᱮ ᱚᱱᱟ ᱫᱚ ᱟᱹᱠᱤᱱ ᱜᱮ, ᱟᱹᱠᱤᱱᱟᱜ ᱜᱮ᱾ ᱟᱫᱚ ᱡᱚᱠᱷᱚᱱ ᱦᱟᱸᱜ ᱩᱱᱠᱤᱱ, ᱟᱫᱚ ᱩᱱᱠᱤᱱ ᱟᱹᱥᱩᱞ ᱞᱟᱹᱜᱤᱫ ᱡᱚᱠᱷᱚᱱ ᱦᱟᱸᱜ ᱥᱤᱨᱟᱹᱜᱟᱹᱭ ᱢᱮᱱ ᱠᱟᱣᱫᱮᱭᱟ, ᱦᱳᱭ᱾ ᱫᱮᱞᱟ, ᱩᱱᱠᱤᱱ ᱢᱟᱹᱱᱢᱤ ᱫᱚ ᱟᱢ ᱜᱮ ᱡᱚᱢ ᱫᱚᱢ ᱧᱟᱢ ᱟᱹᱠᱤᱱᱟ᱾ ᱧᱟᱢ ᱟᱹᱠᱤᱱᱟ᱾ ᱱᱚᱣᱟ ᱫᱚ ᱥᱤᱨᱡᱚᱱ ᱴᱷᱟᱹᱠᱩᱨ ᱢᱟᱨᱟᱝ ᱵᱩᱨᱩᱭ ᱢᱮᱱ ᱟᱠᱟᱫᱟ᱾ ᱢᱮᱱ ᱟᱠᱟᱫᱟ᱾ ᱟᱫᱚ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱡᱚᱠᱷᱚᱱ ᱦᱟᱸᱜ ᱥᱤᱨᱟᱹᱜᱟᱹᱭ ᱫᱚ ᱦᱮᱡ ᱥᱤᱠᱟᱹᱨ ᱞᱮᱱᱟ᱾ ᱦᱳᱭ᱾ ᱟᱨ ᱥᱤᱨᱟᱹᱜᱟᱹᱭ ᱫᱚ ᱦᱮᱡ ᱠᱟᱛᱮ ᱦᱟᱸᱜ, ᱦᱳᱭ, ᱢᱟᱲᱟᱝ ᱦᱟᱸᱜ ᱮ ᱦᱚᱨ ᱮᱵᱷᱮᱱ ᱞᱮᱱᱟ᱾ ᱱᱮᱛᱟᱨ ᱫᱚ ᱛᱟᱞᱟᱝ ᱥᱤᱨᱟᱹᱜᱟᱹᱭ ᱫᱚ ᱵᱟᱠᱚ ᱨᱮᱵᱮᱱ ᱠᱟᱱᱟ᱾ ᱪᱮᱫ ᱞᱮᱠᱟ ᱨᱮ? ᱢᱟᱹᱱᱢᱤ ᱟᱹᱥᱩᱞ ᱥᱤᱨᱟᱹᱜᱟᱹᱭ ᱵᱚᱸᱫ ᱠᱮᱜᱼᱟ᱾ ᱪᱮᱫ ᱞᱮᱠᱟᱛᱮ? ᱱᱩᱠᱩ ᱞᱟᱛᱟᱨ ᱩᱵ ᱠᱚᱠᱚ ᱵᱟᱹᱲᱤᱡ ᱠᱮᱫ ᱛᱟᱞᱟᱝᱟ᱾ ᱪᱤᱞᱤ? ᱞᱟᱛᱟᱨ ᱩᱵ ᱠᱚ᱾ ᱞᱟᱛᱟᱨ ᱩᱵ ᱠᱚ? ᱦᱳᱭ᱾ ᱪᱤᱞᱤ ᱞᱟᱛᱟᱨ ᱩᱵ ᱠᱚ? ᱭᱟ, ᱢᱩᱥᱚᱞᱢᱟᱱ᱾ ᱤᱧ ᱢᱮᱱᱟᱹᱧ ᱵᱟᱠᱷᱟᱱ ᱪᱤᱞᱤ ᱞᱟᱛᱟᱨ ᱩᱵ ᱠᱚ ᱭᱟ? ᱩᱱᱠᱩ ᱢᱟ ᱜᱟᱹᱭ ᱰᱟᱹᱝᱨᱤ ᱢᱟᱠᱚ ᱡᱟᱢᱮᱫ ᱠᱚᱫᱚ᱾ ᱚᱦᱚ᱾ ᱚᱱᱟᱛᱮ ᱱᱟᱦᱮᱞ ᱠᱟᱬ ᱢᱟ ᱵᱟᱠᱚ ᱚᱨ ᱠᱟᱱᱟ, ᱟᱞᱮ ᱥᱮᱫ ᱫᱚ ᱡᱚᱛᱚ ᱯᱟᱣᱟᱨ ᱴᱤᱞᱟᱨ ᱵᱟᱠᱷᱟᱱ ᱴᱨᱟᱠᱴᱚᱨ ᱛᱮᱞᱮ ᱪᱟᱥ᱾ ᱟᱨ ᱴᱨᱟᱠᱴᱚᱨᱟᱜ ᱜᱩᱨᱤᱡ ᱛᱮᱜᱮ ᱯᱮ ᱚᱲᱟᱜ ᱨᱮᱱ ᱠᱚᱫᱚ ᱯᱮ ᱞᱩᱸᱰᱟᱹᱭᱮᱫᱼᱟ᱾ ᱦᱳᱭ, ᱚᱱᱟ ᱢᱟ ᱦᱮᱸᱫᱮ ᱜᱮ ᱚᱰᱚᱠᱚᱜ ᱠᱟᱱ ᱫᱚ᱾ ᱜᱟᱱᱮᱫ ᱜᱮᱭᱟ ᱯᱮ ᱛᱚᱵᱮ᱾ ᱟᱫᱚ ᱡᱚᱠᱷᱚᱱ ᱦᱟᱸᱜ ᱥᱤᱨᱟᱹᱜᱟᱹᱭ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ, ᱩᱱᱠᱤᱱ ᱟᱹᱥᱩᱞ ᱠᱤᱱ ᱞᱟᱹᱜᱤᱫ ᱯᱩᱨᱟᱹᱯᱩᱨᱤ ᱦᱮᱡ ᱥᱮᱴᱮᱨ ᱞᱮᱱᱟᱭ᱾ ᱦᱮᱸ᱾ ᱟᱫᱚ ᱥᱤᱨᱟᱹᱜᱟᱹᱭ ᱫᱚ ᱦᱮᱡ ᱠᱟᱛᱮ ᱩᱱᱠᱤᱱ ᱫᱚ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ᱾ ᱟᱨ ᱥᱤᱧ ᱢᱟᱨᱥᱟᱞ ᱫᱚ ᱢᱟᱛᱠᱚᱢ ᱥᱟᱠᱟᱢ ᱨᱮ ᱛᱚᱣᱟᱭ ᱡᱚᱨᱚ ᱦᱚᱴᱚ ᱟᱹᱠᱤᱱ ᱛᱟᱦᱮᱱ᱾ ᱟᱫᱚ ᱚᱱᱟ ᱠᱷᱟᱹᱛᱤᱨ ᱜᱮ ᱟᱵᱚ ᱱᱤᱛᱚᱜ ᱦᱚᱸᱵᱚᱱ ᱧᱮᱞᱟ, ᱦᱳᱭ᱾ ᱵᱟᱝ ᱱᱩᱱᱩ ᱵᱟᱹᱜᱤ ᱞᱮᱱᱠᱷᱟᱱ ᱡᱩᱫᱤ ᱵᱚᱸᱜᱟ ᱫᱤᱥᱚᱢ ᱛᱮᱠᱚ ᱢᱟᱲᱟᱝᱟ, ᱵᱟᱝ ᱠᱚ ᱜᱚᱡ ᱞᱮᱱᱠᱷᱟᱱ ᱟᱵᱚ ᱫᱚ ᱢᱟᱛᱠᱚᱢ ᱫᱟᱨᱮ ᱵᱩᱴᱟᱹ ᱨᱮᱜᱮ ᱵᱚᱱ ᱛᱚᱯᱟᱭᱟ᱾ ᱛᱚᱯᱟᱭᱟ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱡᱟᱦᱟᱸ ᱨᱮᱵᱚᱱ ᱛᱚᱯᱟ ᱠᱚ ᱨᱮᱦᱚᱸ, ᱦᱳᱭ᱾ ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱᱟ᱾ ᱵᱤᱫ ᱟᱠᱚ ᱠᱟᱱᱟ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹᱜᱟᱹᱭ ᱛᱚᱣᱟᱭ ᱡᱚᱨᱚ ᱦᱚᱴᱚ ᱞᱮᱜᱼᱟ, ᱦᱚᱸ᱾ ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ, ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱫᱚ ᱯᱟᱹᱛᱭᱟᱹᱣ ᱢᱮᱱᱟᱜᱼᱟ᱾ ᱟᱵᱚᱣᱟᱜ ᱯᱟᱹᱛᱭᱟᱹᱣ ᱢᱮᱱᱟᱜᱼᱟ, ᱮᱨᱟ ᱢᱟ ᱜᱤᱫᱽᱨᱟᱹ ᱮᱸᱜᱟᱛ ᱮᱱ ᱠᱷᱟᱱ ᱮᱨᱟ ᱢᱟ ᱡᱟᱛᱨᱟ ᱱᱟᱯᱟᱭ ᱧᱮᱞᱟ ᱯᱚᱴᱤ ᱠᱟᱛᱚᱢ ᱞᱮᱠᱟ᱾ ᱦᱮᱸ᱾ ᱮᱨᱟ ᱫᱚ ᱞᱟᱜᱟᱭ ᱢᱟ ᱜᱤᱫᱽᱨᱟᱹ ᱫᱚ ᱢᱟᱛᱠᱚᱢ ᱫᱟᱨᱮ ᱵᱩᱴᱟᱹ ᱨᱮ ᱡᱟᱯᱟᱜ ᱦᱚᱴᱚ ᱠᱟᱛᱮ᱾ ᱟᱨ ᱪᱮᱛᱟᱱ ᱥᱮᱫ ᱨᱮ ᱠᱩᱭᱞᱟᱹ ᱫᱷᱤᱨᱤ ᱛᱮ ᱠᱚᱴᱮᱡ ᱟᱜ ᱢᱮ, ᱜᱤᱫᱽᱨᱟᱹ ᱛᱚᱣᱟ ᱛᱟᱢ ᱵᱟᱭ ᱡᱟᱞᱟ᱾ ᱮᱱᱠᱷᱟᱱ ᱢᱟ ᱟᱹᱰᱤ ᱜᱟᱱ ᱠᱚᱲᱟ ᱠᱚ ᱤᱭᱟᱹ ᱥᱩᱵᱤᱫᱷᱟᱜᱼᱟ᱾ ᱟᱨ ᱜᱤᱫᱽᱨᱟᱹ ᱮᱸᱜᱟᱛ ᱮᱱ ᱠᱷᱟᱱ ᱩᱱᱤ ᱫᱚ ᱞᱟᱜᱟᱭᱮᱢ, ᱜᱤᱫᱽᱨᱟᱹ ᱡᱚᱛᱚ ᱡᱟᱦᱟᱸ ᱛᱤᱱᱟᱹᱜ ᱠᱚ ᱦᱩᱭᱩᱜᱼᱟ ᱢᱟᱛᱠᱚᱢ ᱵᱩᱴᱟᱹ ᱨᱮ ᱡᱟᱯᱟᱜ ᱤᱫᱤ ᱠᱚᱢ, ᱟᱨᱦᱚᱸ ᱞᱚᱦᱚᱫ ᱟᱹᱜᱩᱭᱮᱢ, ᱟᱨᱦᱚᱸ ᱜᱤᱫᱽᱨᱟᱹ ᱟᱭᱳ ᱦᱚᱪᱚ ᱠᱚᱢ, ᱦᱟᱸᱰᱮ ᱢᱟᱛᱠᱚᱢ ᱵᱩᱴᱟᱹ ᱡᱚᱛᱚ ᱤᱫᱤ ᱠᱚᱢ᱾ ᱵᱟᱝᱟ, ᱚᱸᱰᱮ ᱫᱚᱠᱚ ᱜᱚᱡ ᱞᱮᱱᱠᱷᱟᱱ ᱦᱟᱸᱜ᱾ ᱦᱮᱸ, ᱢᱮᱱᱮᱧ ᱵᱟᱠᱷᱟᱱ ᱡᱤᱣᱤ ᱠᱚᱞᱤᱧ ᱡᱟᱯᱟᱜ ᱠᱚᱣᱟ᱾ ᱦᱳᱭ, ᱟᱫᱚ ᱟᱵᱚ ᱟᱹᱥᱩᱞ ᱟᱠᱟᱱ ᱡᱚᱠᱷᱚᱱ ᱦᱟᱸᱜ ᱯᱩᱨᱟᱹᱯᱩᱨᱤ ᱜᱮ ᱥᱤᱨᱟᱹ ᱜᱟᱹᱭ ᱦᱮᱸ ᱥᱤᱠᱟᱹᱨ ᱞᱮᱱᱟ᱾ ᱦᱮᱸ᱾ ᱟᱨ ᱥᱤᱨᱟᱹ ᱜᱟᱹᱭ ᱜᱮ ᱟᱵᱚ ᱫᱚ ᱦᱩᱲᱩ ᱦᱟᱹᱨ ᱟᱹᱜᱩᱣᱟᱫ ᱵᱚᱱ ᱛᱟᱦᱮᱸᱫ᱾ ᱟᱪᱪᱷᱟ, ᱟᱪᱪᱷᱟ᱾ ᱚᱱᱟ ᱨᱮᱜᱮ ᱥᱤᱨᱟᱹ ᱜᱟᱹᱭᱟᱜ ᱯᱟᱨᱟᱵᱽ ᱫᱚ, ᱥᱚᱨᱦᱟᱭ ᱯᱟᱨᱟᱵᱽ ᱫᱚᱵᱚᱱ ᱢᱟᱱᱟᱣᱟ᱾ ᱦᱳᱭ, ᱠᱟᱛᱷᱟ᱾ ᱥᱤᱨᱟᱹ ᱜᱟᱹᱭ ᱟᱵᱚ ᱫᱚ ᱦᱩᱲᱩ ᱫᱤᱯᱤᱞ ᱠᱟᱛᱮ ᱟᱹᱜᱩᱣᱟᱫ ᱵᱚᱱ ᱛᱟᱦᱮᱸᱫ᱾ ᱟᱹᱜᱩᱣᱟᱫ ᱵᱚᱱ ᱛᱟᱦᱮᱸᱫ᱾ ᱟᱨ ᱚᱱᱟ ᱨᱮᱜᱮ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱞᱮ ᱫᱚᱵᱚᱱ ᱛᱚᱞᱮᱫ᱾ ᱚᱱᱟᱛᱮ ᱱᱟᱹᱠᱤᱱ ᱜᱟᱹᱭᱟᱜ ᱵᱚᱦᱚᱜ ᱨᱮᱢᱟ ᱦᱩᱲᱩ ᱜᱮᱞᱮ ᱫᱚᱧ ᱛᱚᱞ ᱟᱠᱟᱫ᱾ ᱜᱟᱹᱭ ᱠᱚᱭᱚᱜ ᱠᱤᱱ ᱢᱮ᱾ ᱦᱳᱭ, ᱟᱫᱚ ᱱᱟᱦᱟᱜ ᱡᱚᱠᱷᱚᱱ ᱥᱤᱨᱟᱹ ᱜᱟᱹᱭᱟᱜ ᱯᱟᱨᱟᱵᱽ ᱜᱮ ᱥᱚᱨᱦᱟᱭ ᱯᱟᱨᱟᱵᱽ᱾ ᱦᱳᱭ᱾ ᱟᱫᱚ ᱡᱚᱠᱷᱚᱱ ᱦᱟᱸᱜ ᱢᱟᱹᱱᱢᱤ ᱟᱹᱥᱩᱞ ᱞᱟᱹᱜᱤᱫ ᱞᱤᱴᱟᱹ ᱴᱷᱟᱹᱠᱩᱨ ᱥᱤᱨᱟᱹ ᱜᱟᱹᱭ ᱟᱹᱜᱩ ᱞᱮᱫᱮ ᱛᱟᱦᱮᱸᱫ᱾ ᱦᱳᱭ᱾ ᱟᱨ ᱩᱱ ᱵᱮᱲᱟ ᱨᱮᱜᱮ ᱥᱤᱨᱟᱹ ᱜᱟᱹᱭ ᱢᱮᱱ ᱞᱮᱫ ᱛᱟᱦᱮᱸᱫ, "ᱤᱧ ᱫᱚ ᱢᱟᱹᱱᱢᱤ ᱟᱹᱥᱩᱞᱮᱢ ᱤᱫᱤᱭᱤᱧ ᱠᱟᱱ ᱨᱮᱦᱚᱸ, ᱦᱮᱸ, ᱤᱠᱷᱟᱹᱱ ᱢᱤᱫ ᱥᱮᱨᱢᱟ ᱨᱮ ᱢᱤᱫ ᱫᱷᱟᱣ ᱟᱞᱮ ᱟᱹᱛᱩ ᱫᱤᱥᱚᱢ ᱫᱚᱢ ᱞᱮᱵᱮᱫ ᱨᱩᱣᱟᱹᱲ ᱦᱚᱪᱚᱭᱤᱧ ᱜᱮ᱾" ᱦᱳᱭ᱾ ᱡᱚᱠᱷᱚᱱ ᱱᱚᱣᱟ ᱠᱟᱛᱷᱟᱭ ᱢᱮᱱ ᱞᱮᱜᱼᱟ, ᱦᱮᱸ, "ᱤᱧ ᱫᱚ ᱢᱤᱫ ᱥᱮᱨᱢᱟ ᱨᱮ ᱢᱤᱫ ᱫᱷᱟᱣ ᱟᱞᱮ ᱟᱹᱛᱩ ᱫᱤᱥᱚᱢᱮᱢ ᱞᱮᱵᱮᱫ ᱨᱩᱣᱟᱹᱲ ᱦᱚᱪᱚᱭᱤᱧ ᱜᱮᱭᱟ᱾" ᱦᱳᱭ᱾ ᱟᱫᱚ ᱚᱱᱟ ᱨᱮᱜᱮ ᱱᱟᱜ ᱥᱤᱨᱟᱹ ᱜᱟᱹᱭ ᱫᱚ ᱢᱤᱫ ᱥᱮᱨᱢᱟ ᱨᱮ ᱢᱤᱫ ᱫᱷᱟᱣ ᱫᱚ ᱱᱟᱜ ᱦᱤᱦᱤᱲᱤ ᱛᱮ ᱤᱫᱤ ᱞᱮᱫᱮ ᱜᱮᱭᱟ᱾ ᱟᱪᱪᱷᱟ᱾ ᱟᱫᱚ ᱵᱚᱠᱚᱧ, ᱡᱚᱠᱷᱚᱱ ᱚᱱᱟ ᱨᱮᱱᱟᱜ ᱜᱮ ᱥᱤᱨᱟᱹ ᱜᱟᱹᱭᱟᱜ ᱯᱟᱨᱟᱵᱽ ᱟᱵᱚ ᱥᱚᱨᱦᱟᱭ ᱯᱟᱨᱟᱵᱽ ᱵᱚᱱ ᱢᱟᱱᱟᱣᱮᱫᱼᱟ᱾ ᱦᱳᱭ᱾ ᱟᱫᱚ ᱢᱮᱱᱠᱷᱟᱱ ᱥᱚᱨᱦᱟᱭ ᱯᱟᱨᱟᱵᱽ ᱵᱚᱱ ᱢᱟᱱᱟᱣᱮᱫ ᱨᱮᱦᱚᱸ ᱟᱵᱚ ᱫᱚ ᱵᱟᱵᱚᱱ ᱧᱮᱞ ᱟᱠᱟᱫ ᱦᱤᱦᱤᱲᱤ ᱫᱚ ᱚᱠᱟᱨᱮ᱾ ᱟᱪᱪᱷᱟ᱾ ᱢᱮᱱᱠᱷᱟᱱ ᱵᱚᱱ ᱵᱟᱲᱟᱭᱟ, ᱢᱟᱲᱟᱝ ᱯᱤᱲᱦᱤ ᱨᱮᱫᱚ ᱵᱚᱸᱜᱟ ᱵᱩᱨᱩ ᱠᱚ ᱚᱯᱮᱞ ᱞᱮᱱᱟ, ᱦᱳᱭ, ᱦᱤᱦᱤᱲᱤ ᱨᱮᱫᱚ ᱚᱵᱚᱞᱟ ᱡᱤᱣᱤ ᱡᱤᱵᱚᱱᱟᱱ ᱠᱚᱠᱚ ᱚᱯᱮᱞ ᱞᱮᱱᱟ, ᱦᱳᱭ, ᱟᱨ ᱯᱤᱯᱤᱲᱤ ᱨᱮ ᱮᱱᱟᱝ ᱢᱟᱹᱱᱢᱤ ᱫᱚᱵᱚᱱ ᱡᱟᱱᱟᱢ ᱟᱠᱟᱱᱟ᱾ ᱟᱪᱪᱷᱟ᱾ ᱟᱫᱚ ᱵᱚᱠᱚᱧ, ᱚᱱᱟ ᱨᱮᱜᱮ ᱡᱚᱠᱷᱚᱱ ᱥᱤᱨᱟᱹ ᱜᱟᱹᱭ ᱠᱟᱛᱷᱟᱭ ᱮᱢᱟᱫᱮ ᱛᱟᱦᱮᱸᱫ, "ᱤᱧ ᱢᱤᱫ ᱥᱮᱨᱢᱟ ᱨᱮ ᱢᱤᱫ ᱫᱷᱟᱣ ᱟᱯᱮ ᱟᱹᱛᱩ ᱫᱤᱥᱚᱢ ᱫᱚᱧ ᱤᱫᱤ ᱢᱮᱜᱮᱭᱟ", ᱤᱫᱤ ᱢᱮᱜᱮᱭᱟ᱾ ᱟᱨᱮ ᱤᱫᱤ ᱞᱮᱫᱮ ᱜᱮᱭᱟ᱾ ᱟᱪᱪᱷᱟ᱾ ᱟᱫᱚ ᱚᱱᱟ ᱨᱮᱜᱮ ᱟᱵᱚ ᱦᱚᱸ ᱱᱤᱛᱚᱜ ᱥᱤᱨᱟᱹ ᱜᱟᱹᱭᱟᱜ ᱯᱟᱨᱟᱵᱽ ᱡᱚᱠᱷᱚᱱ ᱥᱚᱨᱦᱟᱭ ᱯᱟᱨᱟᱵᱽ ᱵᱚᱱ ᱢᱟᱱᱟᱣᱮᱫᱼᱟ, ᱦᱳᱭ, ᱩᱱ ᱵᱮᱲᱟ ᱨᱮᱜᱮ ᱦᱤᱦᱤᱲᱤ ᱵᱟᱝ ᱵᱚᱱ ᱧᱮᱞ ᱟᱠᱟᱫ ᱨᱮᱦᱚᱸ, ᱡᱟᱦᱟᱸ ᱨᱮ ᱜᱚᱴ ᱵᱚᱱ ᱵᱚᱸᱜᱟᱭᱮᱫᱼᱟ, ᱦᱳᱭ, ᱚᱸᱰᱮ ᱜᱮ ᱵᱤᱞᱤ ᱫᱚᱦᱚ ᱠᱟᱛᱮ ᱟᱵᱚ ᱫᱚ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱥᱟᱹᱨᱤ ᱜᱮ, ᱥᱟᱹᱨᱤ ᱜᱮ᱾ ᱪᱮᱫᱟᱜ ᱪᱮ ᱵᱤᱞᱤ ᱨᱮᱫᱚ ᱡᱤᱣᱤ ᱡᱤᱵᱚᱱ ᱢᱮᱱᱟᱜᱼᱟ, ᱢᱮᱱᱟᱜᱼᱟ᱾ ᱟᱨ ᱩᱱᱤ ᱫᱚ ᱚᱵᱚᱞᱟ ᱜᱮᱭᱟ᱾ ᱦᱮᱸ᱾ ᱟᱨ ᱵᱚᱱ ᱵᱟᱲᱟᱭᱟ ᱚᱵᱚᱞᱟ ᱡᱤᱣᱤ ᱡᱤᱵᱚᱱ ᱫᱚ ᱦᱤᱦᱤᱲᱤ ᱨᱮᱠᱚ ᱛᱟᱦᱮᱸ ᱠᱟᱱᱟ᱾ ᱦᱮᱸ᱾ ᱟᱫᱚ ᱚᱱᱟ ᱨᱮᱜᱮ ᱵᱤᱞᱤ ᱫᱚᱦᱚ ᱠᱟᱛᱮ ᱚᱱᱟ ᱜᱚᱴ ᱵᱚᱸᱜᱟ ᱡᱟᱭᱜᱟ ᱫᱚ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱦᱮᱸ᱾ ᱟᱨ ᱚᱸᱰᱮ ᱜᱮ ᱜᱟᱹᱭ ᱠᱚ ᱢᱤᱫ ᱥᱮᱨᱢᱟ ᱨᱮ ᱢᱤᱫ ᱫᱷᱟᱣ ᱟᱠᱚ ᱟᱹᱛᱩ ᱫᱤᱥᱚᱢ ᱵᱚᱱ ᱞᱮᱵᱮᱫ ᱨᱩᱣᱟᱹᱲ ᱦᱚᱪᱚᱭᱮᱫ ᱠᱚᱣᱟ᱾ ᱟᱪᱪᱷᱟ, ᱟᱪᱪᱷᱟ᱾ ᱟᱫᱚ ᱵᱚᱠᱚᱧ, ᱥᱤᱨᱟᱹᱜᱮᱭᱟᱜ ᱯᱟᱨᱟᱵᱽ ᱜᱮ ᱱᱟᱦᱟᱜ ᱥᱚᱨᱦᱟᱭ ᱯᱟᱨᱟᱵᱽ᱾ ᱚᱱᱠᱟ ᱜᱮ ᱟᱫᱚ ᱥᱤᱨᱟᱹᱜᱮ ᱡᱚᱠᱷᱚᱱ ᱱᱟᱦᱟᱜ ᱩᱱᱠᱩ ᱫᱚ ᱚᱵᱟᱞᱟ ᱡᱤᱣᱤ ᱡᱤᱵᱚᱱ ᱠᱟᱱ ᱛᱟᱦᱮᱱ ᱠᱚ, ᱩᱱᱠᱩ ᱫᱚ ᱟᱭᱳ ᱵᱟᱵᱟᱣᱟᱜ ᱥᱟᱹᱜᱟᱹᱭ ᱜᱮ ᱵᱟᱹᱱᱩᱜ ᱟᱱᱟ᱾ ᱩᱱᱠᱩ ᱫᱚ ᱵᱮᱵᱟᱹᱲᱤᱡ ᱟᱠᱚᱣᱟᱜ ᱵᱮᱵᱚᱦᱟᱨ ᱢᱮᱱᱟᱜᱼᱟ᱾ ᱚᱱᱟ ᱛᱮᱜᱮ ᱟᱵᱚ ᱵᱚᱸᱜᱟ ᱵᱟᱨᱟᱵᱟᱹᱨᱤ ᱵᱚᱱ ᱥᱮᱵᱟᱭᱮᱫ ᱠᱚ ᱨᱮᱦᱚᱸ, ᱦᱳᱭ, ᱦᱳᱭ᱾ ᱮᱱᱛᱮ ᱨᱮᱦᱚᱸ ᱟᱵᱚ ᱫᱚ ᱜᱟᱹᱭ ᱠᱚ ᱢᱟᱲᱟᱝ ᱦᱤᱞᱳᱜ ᱵᱚᱱ ᱥᱟᱨᱦᱟᱣᱮᱫ ᱠᱚ ᱨᱮᱦᱚᱸ, ᱫᱚᱥᱟᱨ ᱦᱤᱞᱳᱜ ᱩᱱᱠᱩ ᱫᱚ ᱠᱩᱞᱦᱤ ᱛᱟᱞᱟ ᱨᱮ ᱛᱚᱞ ᱠᱟᱛᱮ ᱟᱨ ᱵᱚᱱ ᱪᱟᱨᱦᱟᱣᱮᱫ ᱠᱚᱣᱟ᱾ ᱦᱳᱭ, ᱚᱱᱠᱟ ᱜᱮ᱾ ᱟᱫᱚ ᱡᱚᱠᱷᱚᱱ ᱚᱱᱠᱟ ᱜᱮ